ᱡᱚᱦᱟᱨ ᱥᱟᱱᱟᱢ ᱫᱤᱥᱩᱣᱟᱹ ᱠᱚ, ᱥᱟᱱᱟᱢ ᱧᱮᱧᱮᱞᱤᱭᱟᱹ ᱠᱚ, ᱱᱚᱣᱟ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱥᱟᱱᱟᱢ ᱠᱚ ᱞᱟᱥᱟᱬᱦᱮᱫ ᱡᱚᱦᱟᱨ᱾ ᱛᱮᱦᱮᱧ ᱫᱚ ᱱᱚᱝᱠᱟᱱ ᱡᱟᱭᱜᱟ ᱦᱮᱡ ᱦᱩᱭ ᱟᱠᱟᱱᱟ, ᱡᱟᱦᱟᱸ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱜᱩᱨᱩ ᱠᱩᱱᱟᱹᱢᱤ ᱥᱮ ᱡᱟᱱᱟᱢ ᱢᱟᱦᱟ ᱢᱟᱱᱟᱣ ᱠᱟᱱᱟ᱾ ᱚᱱᱟ ᱫᱚ ᱵᱷᱟᱜᱟᱵᱟᱱᱫᱤ ᱰᱩᱢᱩᱨᱤᱭᱟᱹ ᱯᱨᱚᱠᱷᱚᱸᱰ ᱨᱮᱱᱟᱜ ᱡᱷᱟᱲᱠᱷᱚᱸᱰ ᱯᱚᱱᱚᱛ ᱨᱮ ᱢᱮᱱᱟᱜᱼᱟ᱾ ᱚᱱᱟ ᱫᱚ ᱱᱚᱜᱼᱚᱭ ᱵᱚᱱ ᱧᱮᱞ ᱠᱮᱜᱼᱟ, ᱛᱮᱦᱮᱧ ᱱᱚᱰᱮ ᱱᱚᱣᱟ ᱠᱚ ᱢᱟᱱᱟᱣ ᱠᱮᱜᱼᱟ, ᱯᱟᱞᱟᱣ ᱠᱮᱜᱼᱟ ᱠᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ᱾ ᱠᱷᱟᱱ ᱚᱱᱠᱟᱱ ᱚᱠᱛᱚ ᱨᱮ ᱛᱮᱦᱮᱧ ᱱᱮᱣᱛᱟ ᱠᱤᱱ ᱛᱟᱦᱮᱸ ᱠᱟᱱᱟ, ᱵᱟᱨᱭᱟ ᱜᱚᱢᱠᱮᱧ ᱧᱟᱢ ᱟᱠᱟᱫ ᱠᱤᱱᱟ᱾ ᱩᱱᱠᱤᱱ ᱫᱚᱠᱤᱱ ᱦᱩᱭᱩᱜ ᱠᱟᱱᱟ ᱱᱩᱠᱤᱱ ᱡᱟᱦᱟᱸᱭ ᱵᱚᱱ ᱧᱮᱞᱮᱫ ᱠᱤᱱᱟ᱾ ᱢᱟᱱᱚᱛᱟᱱ, ᱟᱹᱵᱤᱱ ᱛᱮᱜᱮ ᱟᱹᱵᱤᱱᱟᱜ ᱩᱯᱨᱩᱢ ᱞᱟᱹᱭ ᱞᱮᱠᱷᱟᱱ ᱱᱟᱯᱟᱭ ᱠᱚᱜᱼᱟ᱾ ᱟᱹᱞᱤᱧ ᱫᱚ ᱦᱚᱭᱛᱳ ᱩᱱᱟᱹᱜ ᱯᱩᱥᱴᱟᱹᱣ ᱵᱟᱹᱞᱤᱧ ᱞᱟᱹᱭ ᱫᱟᱲᱮᱭᱟᱜᱼᱟ, ᱮᱱᱠᱷᱟᱱ ᱟᱹᱵᱤᱱ ᱫᱚ? ᱡᱚᱦᱟᱨ, ᱫᱮᱥ ᱫᱤᱥᱚᱢ ᱱᱤᱭᱩᱡᱽ ᱪᱮᱱᱮᱞ᱾ ᱤᱧ ᱫᱚ ᱰᱚᱠᱴᱚᱨ ᱜᱩᱢᱫᱟ ᱢᱟᱨᱰᱤ, ᱯᱟᱸᱥᱠᱩᱲᱟ ᱵᱚᱱᱚᱢᱟᱞᱤ ᱠᱚᱞᱮᱡᱽ ᱠᱷᱚᱱᱟᱜ᱾ ᱛᱮᱦᱮᱧ ᱱᱚᱰᱮ ᱯᱨᱳᱜᱨᱟᱢ ᱵᱟᱠᱷᱨᱟ ᱛᱮᱜᱮ ᱤᱧ ᱫᱚᱠᱚ ᱱᱮᱣᱛᱟ ᱟᱠᱟᱫᱤᱧᱟ ᱛᱮᱦᱮᱧ᱾ ᱦᱮᱸ, ᱟᱹᱵᱤᱱ ᱫᱚ ᱜᱚᱢᱠᱮ? ᱦᱮᱸ, ᱜᱚᱢᱠᱮ ᱡᱚᱦᱟᱨ ᱜᱮ᱾ ᱟᱨ ᱛᱮᱦᱮᱧ ᱱᱚᱣᱟ ᱵᱷᱟᱜᱟᱵᱟᱱᱫᱤ ᱡᱟᱦᱟᱸ ᱦᱟᱴ ᱴᱟᱺᱰᱤ ᱨᱮ ᱱᱚᱜᱼᱚᱭ ᱜᱩᱨᱩ ᱜᱚᱢᱠᱮᱭᱟᱜ ᱡᱟᱱᱟᱢ ᱢᱟᱦᱟ ᱢᱟᱱᱟᱣ ᱠᱟᱱᱟ᱾ ᱟᱫᱚ ᱱᱚᱰᱮ ᱟᱹᱞᱤᱧ ᱦᱚᱸ ᱱᱮᱣᱛᱟ ᱵᱟᱨᱛᱮ ᱞᱤᱧ ᱛᱟᱦᱮᱸ ᱠᱟᱱᱟ᱾ ᱟᱹᱞᱤᱧ ᱦᱚᱸ ᱯᱟᱸᱥᱠᱩᱲᱟ ᱵᱚᱱᱚᱢᱟᱞᱤ ᱠᱚᱞᱮᱡᱽ ᱨᱮᱱ ᱜᱮ ᱞᱮᱠᱪᱟᱨᱟᱨ ᱞᱮᱠᱟᱛᱮ ᱞᱤᱧ ᱠᱟᱹᱢᱤ ᱠᱟᱱᱟ᱾ ᱟᱪᱪᱷᱟ, ᱟᱹᱵᱤᱱ ᱫᱚ ᱯᱟᱸᱥᱠᱩᱲᱟ ᱨᱮ, ᱟᱹᱵᱤᱱ ᱦᱚᱸ ᱯᱟᱸᱥᱠᱩᱲᱟ ᱨᱮ? ᱟᱹᱞᱤᱧ ᱦᱚᱸ ᱯᱟᱸᱥᱠᱩᱲᱟ ᱨᱮ᱾ ᱟᱪᱪᱷᱟ, ᱟᱹᱵᱤᱱ ᱫᱚ ᱢᱤᱫ ᱴᱷᱮᱱ ᱜᱮ ᱢᱮᱱᱟᱜ ᱵᱤᱱᱟ? ᱟᱹᱞᱤᱧ ᱫᱚ ᱵᱟᱱᱟ ᱦᱚᱲ ᱜᱮ ᱢᱤᱫ ᱴᱷᱮᱱ ᱜᱮ ᱢᱮᱱᱟᱜ ᱞᱤᱧᱟ᱾ ᱟᱪᱪᱷᱟ, ᱟᱹᱛᱩ ᱫᱤᱥᱚᱢ ᱫᱚ ᱮᱱᱠᱷᱟᱱ ᱚᱠᱟᱨᱮ? ᱤᱧᱟᱹᱜ ᱟᱹᱛᱩ ᱫᱚ ᱱᱚᱣᱟ ᱰᱩᱢᱩᱨᱤᱭᱟᱹ ᱯᱨᱚᱠᱷᱚᱸᱰ ᱨᱮᱱᱟᱜ ᱫᱟᱢᱩᱠᱚᱪᱟ ᱟᱹᱛᱩ ᱛᱤᱧ᱾ ᱫᱟᱢᱩᱠᱚᱪᱟ? ᱦᱮᱸ, ᱦᱮᱸ᱾ ᱟᱪᱪᱷᱟ, ᱟᱹᱵᱤᱱᱟᱜ ᱫᱚ? ᱦᱮᱸ ᱜᱚᱢᱠᱮ, ᱤᱧᱟᱹᱜ ᱦᱚᱸ ᱱᱚᱣᱟ ᱰᱩᱢᱩᱨᱤᱭᱟᱹ ᱯᱨᱚᱠᱷᱚᱸᱰ ᱨᱮᱜᱮ ᱟᱹᱛᱩ ᱫᱚ᱾ ᱟᱹᱛᱩ ᱫᱚ ᱱᱟᱦᱟᱜ ᱱᱚᱣᱟ ᱥᱩᱨ ᱨᱮᱭᱟᱜ ᱜᱮ ᱵᱟᱲᱮ ᱴᱟᱺᱰᱤ ᱟᱹᱛᱩ᱾ ᱟᱪᱪᱷᱟ, ᱟᱹᱵᱤᱱ ᱱᱚᱰᱮ, ᱱᱚᱣᱟ ᱢᱟ ᱡᱷᱟᱲᱠᱷᱚᱸᱰ ᱯᱚᱱᱚᱛ ᱨᱮ ᱯᱟᱲᱟᱜ ᱠᱟᱱᱟ, ᱢᱮᱱᱠᱷᱟᱱ ᱦᱟᱸᱰᱮ ᱪᱤᱠᱟᱹ ᱛᱮᱵᱤᱱ ᱪᱟᱞᱟᱣ ᱮᱱᱟ? ᱦᱮᱸ, ᱟᱹᱰᱤ ᱱᱟᱯᱟᱭ ᱠᱟᱛᱷᱟ᱾ ᱱᱚᱝᱠᱟᱜ ᱠᱟᱱᱟ, ᱯᱟᱹᱦᱤᱞ ᱫᱚ ᱥᱟᱱᱛᱟᱞᱤ ᱛᱮ ᱚᱞᱚᱜ ᱯᱟᱲᱦᱟᱣ ᱡᱟᱦᱟᱸ ᱦᱩᱭᱩᱜ ᱛᱟᱦᱮᱱᱚᱜ, ᱩᱱ ᱥᱚᱢᱚᱭ ᱫᱚ ᱢᱤᱫᱴᱟᱝ ᱱᱚᱝᱠᱟᱱ ᱦᱳᱯ ᱥᱮ ᱟᱥᱟ ᱠᱚᱫᱚ ᱵᱟᱝ ᱛᱟᱦᱮᱸ ᱠᱟᱱᱟ ᱡᱮ ᱚᱞ ᱯᱟᱲᱦᱟᱣ ᱠᱟᱛᱮ ᱥᱟᱱᱛᱟᱞᱤ ᱛᱮ ᱪᱟᱹᱠᱨᱤ ᱱᱚᱠᱨᱤ ᱦᱚᱸ ᱦᱩᱭᱩᱜᱼᱟ ᱢᱮᱱᱛᱮ ᱫᱚ᱾ ᱟᱨ ᱚᱱᱟ ᱢᱤᱫᱴᱟᱝ ᱨᱟᱹᱥᱠᱟᱹ ᱛᱟᱦᱮᱸ ᱠᱟᱱᱟ ᱚᱞᱚᱜ ᱯᱟᱲᱦᱟᱣ ᱨᱮ᱾ ᱟᱫᱚ ᱟᱹᱞᱤᱧ ᱫᱚ ᱨᱟᱹᱥᱠᱟᱹ ᱛᱮᱞᱤᱧ ᱚᱞᱚᱜ ᱯᱟᱲᱦᱟᱜ ᱠᱟᱱ ᱛᱟᱦᱮᱸ ᱠᱟᱱᱟ᱾ ᱟᱫᱚ ᱟᱥᱟ ᱫᱚ ᱛᱟᱦᱮᱸ ᱠᱟᱱᱟ ᱡᱮ ᱱᱚᱣᱟ ᱟᱵᱚᱣᱟᱜ ᱩᱱ ᱥᱚᱢᱚᱭ ᱢᱟ ᱵᱤᱦᱟᱨ ᱯᱚᱱᱚᱛ ᱛᱟᱦᱮᱸ ᱠᱟᱱᱟ, ᱦᱟᱹᱴᱤᱧ ᱵᱟᱝ ᱦᱟᱹᱴᱤᱧ ᱞᱮᱱ ᱥᱚᱢᱚᱭ ᱫᱚ᱾ ᱟᱫᱚ ᱩᱱ ᱥᱚᱢᱚᱭ ᱟᱥᱟ ᱛᱟᱦᱮᱸ ᱠᱟᱱᱟ ᱡᱮ ᱵᱤᱦᱟᱨ ᱥᱚᱨᱠᱟᱨ ᱯᱟᱦᱴᱟ ᱥᱮᱫ ᱠᱷᱚᱱ ᱦᱚᱭᱛᱳ ᱞᱮᱠᱪᱟᱨ ᱠᱚ ᱡᱟᱦᱟᱱᱟᱜ ᱚᱱᱠᱟᱱᱟᱜ ᱯᱳᱥᱴ ᱠᱚ ᱡᱩᱫᱤ ᱵᱟᱦᱟᱞᱤ ᱠᱚ ᱦᱩᱭᱩᱜᱼᱟ, ᱮᱱᱠᱷᱟᱱ ᱱᱚᱰᱮ ᱵᱚᱱ ᱴᱤᱪᱟᱨᱚᱜᱼᱟ, ᱱᱚᱣᱟ ᱢᱤᱫᱴᱟᱝ ᱟᱸᱥ ᱫᱚ ᱢᱟᱲᱟᱝ ᱠᱷᱚᱱ ᱜᱮ ᱛᱟᱦᱮᱸ ᱠᱟᱱᱟ᱾ ᱟᱫᱚ ᱡᱟᱠ, ᱤᱱᱟᱹ ᱛᱟᱭᱚᱢ ᱡᱷᱟᱲᱠᱷᱚᱸᱰ ᱯᱚᱱᱚᱛ ᱡᱚᱠᱷᱚᱱ ᱦᱩᱭᱮᱱᱟ, ᱮᱱᱛᱮ ᱨᱮᱦᱚᱸ ᱱᱟᱜ ᱛᱟᱺᱜᱤ ᱛᱟᱲᱟᱜ ᱫᱚᱵᱚᱱ ᱛᱟᱦᱮᱸ ᱠᱟᱱᱟ, ᱢᱮᱱᱠᱷᱟᱱ ᱚᱱᱠᱟᱱᱟᱜ ᱡᱟᱦᱟᱱᱟᱜ ᱯᱳᱥᱴ ᱠᱚ ᱵᱟᱝ ᱠᱨᱤᱭᱮᱴ ᱞᱮᱱᱟ᱾ ᱡᱮ ᱢᱤᱫᱴᱟᱝ ᱟᱸᱥ ᱛᱟᱦᱮᱸ ᱠᱟᱱᱟ, ᱟᱵᱚ ᱦᱚᱸ ᱠᱚᱞᱮᱡᱽ ᱨᱮᱵᱚᱱ ᱯᱟᱲᱦᱟᱣ ᱠᱚᱣᱟ, ᱞᱮᱠᱪᱟᱨᱚᱜᱼᱟ ᱵᱚᱱ᱾ ᱛᱚᱵᱮ ᱤᱱᱟᱹ ᱛᱟᱭᱚᱢ ᱡᱟᱦᱟᱸ ᱳᱭᱮᱥᱴ ᱵᱮᱝᱜᱚᱞ ᱨᱮᱵᱚᱱ ᱧᱮᱞ ᱠᱮᱜᱼᱟ, ᱡᱚᱠᱷᱚᱱ ᱜᱮ ᱟᱵᱚᱣᱟᱜ ᱯᱟᱹᱨᱥᱤ ᱢᱟᱱᱚᱛ ᱮᱱᱟ, ᱦᱮᱸ, ᱚᱱᱟ ᱛᱟᱭᱚᱢ 2005 ᱠᱷᱚᱱ ᱳᱭᱮᱥᱴ ᱵᱮᱝᱜᱚᱞ ᱨᱮ ᱥᱟᱱᱛᱟᱞᱤ ᱛᱮ ᱚᱞᱚᱜ ᱯᱟᱲᱦᱟᱣ ᱮᱦᱚᱵ ᱮᱱᱟ ᱠᱚᱞᱮᱡᱽ ᱠᱚᱨᱮ᱾ ᱟᱫᱚ ᱦᱮᱸ, ᱥᱟᱱᱛᱟᱞᱤ ᱛᱮ ᱚᱞᱚᱜ ᱯᱟᱲᱦᱟᱣ ᱮᱦᱚᱵ ᱮᱱᱟ᱾ ᱟᱨ ᱚᱱᱛᱮ ᱨᱮ ᱟᱹᱰᱤᱜᱟᱱ ᱴᱤᱪᱟᱨ ᱠᱚ ᱵᱟᱦᱟᱞᱤ ᱨᱮᱭᱟᱜ ᱠᱟᱛᱷᱟ, ᱢᱟᱱᱮ ᱞᱮᱠᱪᱟᱨᱟᱨ ᱠᱚ ᱵᱟᱦᱟᱞᱤ ᱨᱮᱭᱟᱜ ᱠᱟᱛᱷᱟ ᱦᱩᱭᱮᱱᱟ ᱟᱨ ᱮᱰᱵᱷᱟᱨᱴᱟᱭᱤᱡᱽ ᱠᱚ ᱠᱤᱪᱷᱩᱜᱟᱱ ᱠᱚ ᱚᱰᱚᱠ ᱠᱮᱜᱼᱟ ᱠᱚ᱾ ᱮᱱᱠᱷᱟᱱ ᱩᱱ ᱥᱚᱢᱚᱭ ᱫᱚ ᱟᱵᱚ ᱫᱚ ᱟᱹᱰᱤ ᱥᱩᱵᱤᱫᱷᱟ ᱫᱚ ᱵᱟᱝ ᱛᱟᱦᱮᱸ ᱠᱟᱱᱟ ᱚᱸᱰᱮ ᱩᱱᱠᱩ ᱥᱟᱞᱟᱜ ᱡᱳᱜᱟᱡᱳᱜᱽ ᱫᱚ᱾ ᱮᱱᱛᱮ ᱨᱮᱦᱚᱸ ᱠᱤᱪᱷᱩᱜᱟᱱ ᱦᱚᱲ ᱠᱚ ᱛᱟᱦᱮᱸ ᱠᱟᱱᱟ ᱡᱟᱦᱟᱸᱭᱟᱜ ᱢᱟᱨᱯᱷᱚᱛ ᱛᱮ ᱠᱷᱚᱵᱚᱨ ᱧᱟᱢ ᱮᱱᱟ᱾ ᱟᱫᱚ ᱚᱱᱠᱟ ᱞᱮᱠᱟ ᱛᱮᱜᱮ ᱚᱱᱛᱮ ᱨᱮ ᱥᱮᱱ ᱦᱩᱭᱮᱱᱟ, ᱪᱮᱫᱟᱜ ᱱᱚᱛᱮ ᱨᱮᱢᱟ ᱚᱱᱠᱟᱱᱟᱜ ᱡᱟᱦᱟᱱᱟᱜ ᱥᱩᱡᱳᱜᱽ ᱵᱟᱵᱚᱱ ᱧᱟᱢ ᱞᱮᱜᱼᱟ, ᱚᱱᱟ ᱠᱷᱟᱹᱛᱤᱨ ᱛᱮᱜᱮ ᱳᱭᱮᱥᱴ ᱵᱮᱝᱜᱚᱞ ᱨᱮ ᱪᱟᱞᱟᱣ ᱠᱟᱛᱮ ᱦᱚᱸ ᱟᱵᱚᱱ ᱠᱟᱹᱢᱤ ᱠᱟᱱᱟ᱾ ᱦᱟᱸᱰᱮ ᱥᱩᱡᱳᱜᱽ ᱧᱟᱢ ᱮᱱᱟ᱾ ᱦᱮᱸ, ᱥᱩᱡᱳᱜᱽ ᱵᱚᱱ ᱧᱟᱢ ᱟᱠᱟᱫᱟ᱾ ᱮᱱᱠᱷᱟᱱ ᱢᱟᱱᱚᱛᱟᱱ ᱜᱩᱢᱫᱟᱹ ᱜᱚᱢᱠᱮ, ᱟᱹᱵᱤᱱ ᱞᱤᱧ ᱠᱩᱞᱤ ᱵᱤᱱᱟ, ᱟᱹᱞᱤᱧ ᱞᱤᱧ ᱟᱸᱡᱚᱢᱮᱜᱼᱟ ᱡᱮ ᱚᱸᱰᱮ ᱟᱹᱵᱤᱱ ᱵᱤᱱ HOD ᱟᱠᱟᱱᱟ, ᱢᱟᱱᱮ ᱦᱮᱰ ᱚᱯᱷ the department ᱟᱠᱟᱱᱟ ᱵᱤᱱ, ᱚᱱᱟ ᱫᱚ ᱪᱮᱫ ᱨᱮᱱᱟᱜ? ᱯᱟᱸᱥᱠᱩᱲᱟ ᱵᱚᱱᱚᱢᱟᱞᱤ ᱠᱚᱞᱮᱡᱽ ᱨᱮ, ᱚᱱᱟ ᱫᱚ ᱟᱞᱮ ᱫᱚ ᱚᱱᱟ ᱠᱚᱞᱮᱡᱽ ᱨᱮ 23ᱴᱤ ᱜᱚᱴᱟᱝ ᱰᱤᱯᱟᱨᱴᱢᱮᱱᱴ ᱢᱮᱱᱟᱜᱼᱟ᱾ ᱟᱫᱚ ᱥᱟᱱᱛᱟᱞᱤ ᱰᱤᱯᱟᱨᱴᱢᱮᱱᱴ ᱨᱮᱱ ᱴᱤᱪᱟᱨ ᱤᱱᱪᱟᱨᱡᱽ ᱥᱮ ᱴᱤᱪᱟᱨ ᱠᱚ ᱦᱮᱰ ᱫᱚ ᱢᱮᱱᱟᱜ ᱤᱧ ᱠᱟᱹᱱᱟᱹᱧ ᱱᱟᱦᱟᱜ᱾ ᱦᱮᱸ᱾ ᱥᱟᱱᱛᱟᱞᱤ ᱴᱤᱪᱟᱨ ᱢᱟᱱᱮ ᱯᱨᱚᱯᱷᱮᱥᱟᱨ ᱠᱚ ᱡᱟᱦᱟᱸ ᱢᱮᱱᱟᱜ ᱠᱚᱣᱟ, ᱦᱮᱸ, ᱦᱮᱸ᱾ ᱚᱱᱟ ᱰᱤᱯᱟᱨᱴᱢᱮᱱᱴ ᱚᱸᱰᱮ ᱫᱚ ᱟᱞᱟᱫᱟ ᱢᱮᱱᱟᱜᱼᱟ᱾ ᱦᱳᱭ, ᱢᱟᱱᱮ ᱡᱚᱛᱚ ᱵᱤᱵᱷᱟᱜᱽ ᱨᱮᱭᱟᱜ ᱜᱮ, ᱡᱚᱛᱚ ᱥᱟᱵᱡᱮᱠᱴ ᱨᱮᱭᱟᱜ ᱵᱷᱮᱜᱟᱨ ᱵᱷᱮᱜᱟᱨ ᱰᱤᱯᱟᱨᱴᱢᱮᱱᱴ ᱢᱮᱱᱟᱜᱼᱟ᱾ ᱦᱮᱸ, ᱟᱫᱚ ᱚᱱᱠᱟ ᱜᱮ ᱡᱮᱢᱚᱱ ᱵᱮᱝᱜᱚᱞᱤ ᱢᱮᱱᱟᱜᱼᱟ, ᱵᱮᱝᱜᱚᱞᱤ ᱰᱤᱯᱟᱨᱴᱢᱮᱱᱴ ᱢᱮᱱᱟᱜᱼᱟ, ᱤᱝᱞᱤᱥ ᱢᱮᱱᱟᱜᱼᱟ, ᱤᱝᱞᱤᱥ ᱰᱤᱯᱟᱨᱴᱢᱮᱱᱴ ᱢᱮᱱᱟᱜᱼᱟ, ᱥᱚᱝᱥᱠᱨᱤᱛ ᱵᱷᱟᱥᱟ ᱢᱮᱱᱟᱜᱼᱟ, ᱥᱚᱝᱥᱠᱨᱤᱛ ᱨᱮᱭᱟᱜ ᱰᱤᱯᱟᱨᱴᱢᱮᱱᱴ ᱢᱮᱱᱟᱜᱼᱟ, ᱚᱱᱠᱟ ᱜᱮ ᱥᱟᱱᱛᱟᱞᱤ ᱵᱷᱟᱥᱟ ᱨᱮᱭᱟᱜ ᱦᱚᱸ ᱰᱤᱯᱟᱨᱴᱢᱮᱱᱴ ᱢᱮᱱᱟᱜᱼᱟ᱾ ᱟᱫᱚ ᱟᱞᱮ ᱚᱱᱟ ᱰᱤᱯᱟᱨᱴᱢᱮᱱᱴ ᱨᱮ ᱯᱩᱱ ᱦᱚᱲ ᱢᱮᱱᱟᱜ ᱞᱮᱭᱟ᱾ ᱤᱧ ᱢᱤᱱᱟᱹᱧᱟ, ᱤᱧ ᱫᱚ ᱱᱟᱦᱟᱜ ᱦᱮᱰ ᱠᱟᱹᱱᱟᱹᱧ, ᱚᱱᱟ ᱥᱟᱶᱛᱮ ᱱᱩᱭ ᱨᱚᱜᱷᱩᱱᱟᱛᱷ ᱢᱩᱨᱢᱩ, ᱟᱨ ᱢᱤᱫᱴᱮᱱ ᱢᱮᱱᱟᱭᱟ ᱱᱟᱨᱟᱭᱚᱱ ᱪᱚᱸᱫᱽᱨᱚ ᱢᱩᱨᱢᱩ, ᱟᱨ ᱢᱤᱫᱴᱮᱱ ᱢᱮᱰᱟᱢ ᱢᱮᱱᱟᱭᱟ ᱵᱷᱟᱨᱚᱛᱤ ᱴᱩᱰᱩ᱾ ᱦᱮᱸ, ᱟᱞᱮ ᱚᱸᱰᱮ ᱯᱩᱱ ᱦᱚᱲ ᱞᱮ ᱠᱟᱹᱢᱤ ᱠᱟᱱᱟ᱾ ᱯᱩᱱ ᱦᱚᱲ ᱚᱸᱰᱮ ᱯᱮ ᱵᱟᱦᱟᱞ ᱟᱠᱟᱱᱟ ᱯᱟᱸᱥᱠᱩᱲᱟᱹ ᱠᱚᱞᱮᱡᱽ ᱨᱮ᱾ ᱦᱮᱸ᱾ ᱮᱱᱠᱷᱟᱱ ᱜᱚᱢᱠᱮᱧ ᱢᱮᱱᱮᱫᱼᱟ, ᱚᱸᱰᱮ ᱢᱟᱯᱮ ᱵᱟᱦᱟᱞ ᱮᱱᱟ, ᱮᱱᱠᱷᱟᱱ ᱱᱚᱣᱟ ᱥᱟᱱᱛᱟᱲᱤ ᱛᱮ ᱡᱟᱦᱟᱸ ᱚᱞ ᱯᱟᱲᱦᱟᱣ ᱦᱩᱭᱱᱟ, ᱚᱸᱰᱮ ᱫᱚ ᱪᱮᱫ ᱚᱞ ᱪᱤᱠᱤ ᱛᱮ ᱦᱩᱭᱩᱜ ᱠᱟᱱᱟ ᱪᱮ ᱵᱟᱝᱞᱟ ᱥᱠᱨᱤᱯᱴ ᱛᱮ ᱦᱩᱭᱩᱜ ᱠᱟᱱᱟ, ᱵᱟᱝᱞᱟ ᱪᱤᱠᱤ ᱛᱮ ᱦᱩᱭᱩᱜ ᱠᱟᱱᱟ? ᱱᱚᱝᱠᱟ ᱠᱟᱱᱟ ᱱᱟᱦᱟᱜ, ᱯᱚᱪᱷᱤᱢ ᱵᱟᱝᱞᱟ ᱨᱮ ᱢᱟᱱᱮ ᱟᱵᱚᱨᱮᱱ ᱡᱟᱦᱟᱸ ᱛᱤᱱᱟᱹᱜ ᱯᱟᱹᱴᱷᱩᱣᱟᱹ ᱠᱚ ᱢᱮᱱᱟᱜ ᱠᱚᱣᱟ, ᱢᱟᱱᱮ ᱯᱨᱟᱭᱢᱟᱨᱤ ᱞᱮᱵᱮᱞ ᱠᱷᱚᱱᱟᱜ ᱛᱚ ᱯᱟᱹᱦᱤᱞ ᱫᱚ ᱵᱟᱝ ᱛᱟᱦᱮᱸ ᱠᱟᱱ ᱛᱟᱦᱮᱸ ᱠᱟᱱᱟ᱾ ᱮᱱᱠᱷᱟᱱ ᱡᱟᱦᱟᱸᱭ ᱩᱪᱪᱚ ᱢᱟᱫᱽᱫᱷᱚᱢᱤᱠ ᱠᱚ ᱯᱟᱥᱮᱜᱼᱟ, ᱤᱱᱴᱟᱨ ᱡᱟᱦᱟᱸ ᱠᱚ ᱯᱟᱥᱮᱜᱼᱟ, ᱚᱱᱛᱮ ᱫᱚ ᱥᱠᱩᱞ ᱨᱮᱜᱮ ᱤᱱᱴᱟᱨ ᱨᱮᱭᱟᱜ ᱠᱚ ᱯᱟᱲᱦᱟᱜ ᱠᱟᱱᱟ᱾ ᱮᱱᱠᱷᱟᱱ ᱤᱱᱴᱟᱨᱢᱤᱰᱤᱭᱮᱴ ᱨᱮ ᱩᱱᱠᱩ 45% ᱡᱟᱦᱟᱸᱭᱟᱜ ᱱᱟᱢᱵᱟᱨ ᱛᱟᱦᱮᱱ ᱠᱟᱱᱟ, ᱩᱱᱠᱩ ᱜᱮ ᱮᱰᱢᱤᱥᱚᱱ ᱠᱚ ᱧᱟᱢᱟ᱾ ᱟᱫᱚ ᱥᱟᱱᱛᱟᱞᱤ ᱡᱟᱦᱟᱸᱭ ᱠᱚ ᱫᱚᱦᱚᱭᱮᱜᱼᱟ, ᱮᱱᱠᱷᱟᱱ ᱮᱛᱚᱦᱚᱵ ᱨᱮᱫᱚ ᱟᱞᱮ ᱵᱟᱝᱞᱟ ᱦᱚᱸᱞᱮ ᱮᱞᱟᱣ ᱟᱠᱟᱫᱼᱟ, ᱵᱟᱝᱞᱟ ᱥᱠᱨᱤᱯᱴ, ᱡᱮᱦᱮᱛᱩ ᱵᱟᱝᱞᱟ ᱨᱮ ᱢᱮᱱᱟᱜ ᱞᱮᱭᱟ᱾ ᱮᱱᱠᱷᱟᱱ ᱢᱤᱫ ᱥᱮᱨᱢᱟ ᱟᱞᱮ ᱴᱟᱭᱤᱢ ᱞᱮ ᱮᱢᱟ ᱠᱚ ᱠᱟᱱᱟ, ᱡᱮ ᱢᱤᱫ ᱥᱮᱨᱢᱟ ᱵᱷᱤᱛᱤᱨ ᱛᱮ ᱟᱯᱮ ᱚᱞᱪᱤᱠᱤ ᱥᱮᱬᱟᱭ ᱯᱮ᱾ ᱪᱮᱫᱟᱜ ᱥᱮ ᱮᱦᱚᱵ ᱠᱷᱚᱱᱟᱜ ᱜᱤᱫᱽᱨᱟᱹ ᱠᱷᱚᱱᱟᱜ ᱚᱞᱪᱤᱠᱤ ᱢᱟ ᱵᱟᱠᱚ ᱯᱟᱲᱦᱟᱣ ᱠᱟᱱᱟ, ᱵᱟᱝᱞᱟ ᱛᱮᱠᱚ ᱚᱞ ᱦᱮᱣᱟ ᱟᱠᱟᱱᱟ᱾ ᱚᱱᱟᱛᱮ ᱢᱤᱫ ᱵᱚᱪᱷᱚᱨ ᱛᱮ ᱟᱞᱮ ᱞᱮ ᱪᱮᱫᱮᱫ ᱠᱚᱣᱟ᱾ ᱮᱱᱠᱷᱟᱱ ᱥᱮᱠᱮᱱᱰ ᱤᱭᱟᱨ ᱠᱷᱚᱱᱟᱜ ᱫᱚ ᱢᱟᱱᱮ ᱟᱞᱮ ᱫᱚ ᱟᱫᱚ ᱚᱞᱪᱤᱠᱤ ᱛᱮᱜᱮ ᱯᱚᱨᱤᱠᱠᱷᱟ ᱠᱚᱫᱚ ᱠᱚ ᱦᱟᱛᱟᱣᱮᱫ ᱛᱟᱞᱮᱭᱟ᱾ ᱟᱪᱪᱷᱟ, ᱚᱸᱰᱮ ᱡᱟᱦᱟᱸ ᱯᱟᱹᱴᱷᱩᱣᱟᱹ ᱠᱚ ᱢᱮᱱᱟᱜ ᱠᱚᱣᱟ, ᱛᱤᱱᱟᱹᱜ ᱥᱟᱸᱜᱮ ᱟᱠᱚ? ᱯᱟᱹᱴᱷᱩᱣᱟᱹ ᱢᱳᱨ ᱫᱮᱱ ᱢᱤᱫᱴᱟᱝ ᱡᱟᱦᱟᱸ ᱥᱤᱴ ᱤᱱᱴᱮᱠ ᱡᱟᱦᱟᱸ ᱢᱮᱱᱟᱜᱼᱟ, ᱚᱱᱟ ᱠᱮᱯᱟᱥᱤᱴᱤ ᱫᱚ 59 ᱢᱮᱱᱟᱜᱼᱟ᱾ ᱦᱮᱸ, ᱟᱫᱚ ᱱᱤᱛᱚᱜ ᱫᱚ ᱵᱤᱵᱷᱤᱱᱱᱚ ᱡᱟᱭᱜᱟ ᱨᱮ ᱠᱚᱞᱮᱡᱽ ᱠᱚ ᱢᱮᱱᱟᱜᱼᱟ, ᱚᱱᱟ ᱠᱷᱟᱹᱛᱤᱨ ᱱᱤᱛᱚᱜ ᱫᱚ 59 ᱩᱛᱟᱹᱨ ᱫᱚ ᱵᱟᱠᱚ ᱥᱮᱴᱮᱨᱚᱜ ᱠᱟᱱᱟ᱾ ᱮᱱᱦᱚᱸ ᱢᱚᱴᱟᱢᱩᱴᱤ ᱯᱨᱚᱛᱮᱠ ᱠᱞᱟᱥ ᱨᱮ 20 ᱠᱷᱚᱱᱟᱜ 25 ᱡᱚᱱ ᱠᱟᱛᱮ ᱜᱤᱫᱽᱨᱟᱹ ᱠᱚ ᱮᱰᱢᱤᱥᱚᱱᱚᱜ ᱠᱟᱱᱟ ᱠᱚ᱾ ᱟᱪᱪᱷᱟ ᱜᱚᱢᱠᱮ, ᱟᱹᱵᱤᱱ ᱞᱤᱧ ᱠᱩᱞᱤ ᱵᱤᱱᱟ, ᱟᱪᱪᱷᱟ, ᱚᱸᱰᱮᱱ ᱯᱟᱹᱴᱷᱩᱣᱟᱹ ᱛᱤᱱᱟᱹᱜ, ᱢᱟᱱᱮ ᱟᱵᱚ ᱦᱚᱲ ᱠᱚ ᱥᱮ ᱥᱟᱱᱛᱟᱲ ᱠᱚ ᱢᱮᱱᱟᱜ ᱠᱚᱣᱟ, ᱟᱨ ᱫᱤᱠᱩ ᱛᱤᱱᱟᱹᱜ ᱢᱮᱱᱟᱜ ᱠᱚᱣᱟ? ᱫᱤᱠᱩ ᱦᱚᱸ ᱚᱞᱪᱤᱠᱤ ᱛᱮ ᱥᱮ ᱥᱟᱱᱛᱟᱲ ᱛᱮᱠᱚ ᱯᱟᱲᱦᱟᱜ ᱠᱟᱱᱟ? ᱦᱮᱸ, ᱱᱚᱝᱠᱟ ᱠᱟᱱᱟ, ᱱᱤᱭᱟᱹ ᱡᱟᱦᱟᱸ ᱟᱞᱮᱭᱟᱜ ᱥᱮᱥᱚᱱ ᱱᱤᱛᱚᱜ ᱪᱟᱞᱟᱜ ᱠᱟᱱᱟ, ᱱᱤᱛᱚᱜ ᱫᱚ ᱫᱤᱠᱩ ᱜᱤᱫᱽᱨᱟᱹ ᱫᱚ ᱯᱨᱟᱭ ᱵᱟᱹᱱᱩᱜ ᱠᱚᱣᱟ᱾ ᱛᱚᱵᱮ ᱱᱚᱣᱟ ᱞᱟᱦᱟᱨᱮ ᱟᱹᱞᱤᱧ ᱡᱚᱠᱷᱚᱱ ᱞᱤᱧ ᱪᱟᱞᱟᱣ ᱞᱮᱱ ᱛᱟᱦᱮᱸ ᱠᱟᱱᱟ, ᱩᱱ ᱥᱚᱢᱚᱭ ᱫᱚ ᱟᱹᱰᱤ ᱡᱟᱹᱥᱛᱤ ᱫᱤᱠᱩ ᱜᱤᱫᱽᱨᱟᱹ ᱠᱚ ᱥᱟᱱᱛᱟᱲᱤ ᱠᱚ ᱯᱟᱲᱦᱟᱜ ᱠᱟᱱ ᱛᱟᱦᱮᱸ ᱠᱟᱱᱟ᱾ ᱟᱹᱰᱤ ᱡᱟᱹᱥᱛᱤ ᱠᱚ ᱯᱟᱲᱦᱟᱜ ᱠᱟᱱᱟ ᱟᱨ ᱱᱩᱱᱟᱹᱜ ᱪᱮᱦᱨᱟ ᱠᱚ ᱯᱟᱲᱦᱟᱣ ᱠᱟᱱ ᱛᱟᱦᱮᱸ ᱠᱟᱱᱟ, ᱢᱟᱱᱮ ᱦᱟᱦᱟᱲᱟ ᱫᱚ ᱟᱹᱞᱤᱧ ᱦᱚᱸᱞᱤᱧ ᱵᱩᱡᱷᱟᱹᱣ ᱛᱟᱦᱮᱸᱫ᱾ ᱥᱟᱱᱛᱟᱲᱤ ᱨᱚᱲ ᱢᱟᱠᱚ ᱥᱮᱬᱟᱭᱮᱫ ᱜᱮ ᱛᱟᱦᱮᱸᱱ, ᱚᱞᱪᱤᱠᱤ ᱛᱮᱠᱚ ᱚᱞᱮᱫ ᱛᱟᱦᱮᱸᱱ, ᱚᱞᱪᱤᱠᱤ ᱛᱮᱦᱚᱸ ᱱᱩᱱᱟᱹᱜ ᱪᱮᱦᱨᱟ ᱠᱚ ᱚᱞᱮᱜᱼᱟ, ᱢᱟᱱᱮ ᱦᱚᱭᱛᱳ ᱟᱵᱚ ᱡᱟᱦᱟᱸᱭ ᱠᱚ ᱚᱞᱪᱤᱠᱤ ᱚᱞ ᱵᱚᱱ ᱵᱟᱲᱟᱭᱟ, ᱩᱱᱟᱹᱜ ᱪᱮᱦᱨᱟ ᱦᱮᱱᱰ ᱨᱟᱭᱴᱤᱝ ᱠᱚ ᱵᱟᱝ ᱛᱟᱵᱚᱱᱟ, ᱩᱱᱟᱹᱜ ᱪᱮᱦᱨᱟ ᱠᱚ ᱚᱞ ᱛᱟᱦᱮᱸᱫ᱾ ᱟᱫᱚ ᱥᱴᱩᱰᱮᱱᱴ ᱠᱚᱜᱮ ᱠᱩᱞᱤ ᱦᱩᱭᱩᱜ ᱛᱟᱦᱮᱸ ᱠᱟᱱᱟ ᱡᱮ, ᱱᱚᱜᱼᱚᱭ ᱡᱮ ᱯᱮ ᱚᱞᱮᱫ ᱫᱚ, ᱱᱩᱱᱟᱹᱜ ᱪᱮᱦᱨᱟ ᱯᱮ ᱚᱞᱮᱫ ᱚᱞᱪᱤᱠᱤ ᱛᱮ, ᱪᱮᱫ ᱞᱮᱠᱟ ᱨᱮᱯᱮ ᱪᱮᱫ ᱠᱮᱜᱼᱟ? ᱟᱫᱚ ᱠᱚ ᱞᱟᱹᱭᱟ, ᱵᱟᱝᱟ ᱥᱟᱨ, ᱟᱞᱮ ᱫᱚ ᱟᱹᱰᱤ ᱞᱮ ᱢᱮᱦᱱᱚᱛᱮᱜᱼᱟ ᱱᱚᱣᱟ ᱞᱟᱹᱜᱤᱫ᱾ ᱟᱫᱚ ᱩᱭᱦᱟᱹᱨᱮᱜᱼᱟ ᱵᱚᱱ ᱱᱚᱣᱟ ᱜᱮ ᱡᱮ ᱢᱮᱦᱱᱚᱛ ᱟᱹᱰᱤ ᱢᱟᱨᱟᱝ ᱠᱟᱛᱷᱟ ᱠᱟᱱᱟ᱾ ᱫᱤᱠᱩ ᱜᱤᱫᱽᱨᱟᱹ ᱡᱚᱠᱷᱚᱱ ᱟᱵᱚᱣᱟᱜ ᱛᱮᱠᱚ ᱚᱞ ᱫᱟᱲᱮᱭᱟᱜ ᱠᱟᱱᱟ ᱪᱮᱦᱨᱟ, ᱟᱵᱚ ᱪᱮᱫᱟᱜ ᱵᱟᱵᱚ ᱚᱞ ᱫᱟᱲᱮᱭᱟᱜᱼᱟ? ᱟᱵᱚᱨᱮᱱ ᱜᱤᱫᱽᱨᱟᱹ ᱩᱱᱟᱹᱜ ᱪᱮᱦᱨᱟ ᱵᱟᱠᱚ ᱚᱞ ᱫᱟᱲᱮᱭᱟᱜᱼᱟ᱾ ᱟᱨ ᱢᱤᱫᱴᱟᱝ ᱢᱟᱨᱟᱝ ᱠᱟᱛᱷᱟ, ᱢᱤᱢᱤᱫᱴᱟᱝ ᱥᱮᱥᱚᱱ ᱱᱚᱝᱠᱟ ᱯᱟᱨᱚᱢ ᱟᱠᱟᱱᱟ, ᱫᱤᱠᱩ ᱜᱤᱫᱽᱨᱟᱹ ᱜᱮ ᱠᱚᱞᱮᱡᱽ ᱨᱮ ᱴᱚᱯᱟᱨ ᱠᱟᱛᱮ ᱠᱚ ᱚᱰᱚᱠ ᱟᱠᱟᱱᱟ᱾ ᱚᱱᱟ ᱠᱚᱜᱮ ᱟᱹᱰᱤ ᱦᱟᱦᱟᱲᱟ ᱨᱮᱭᱟᱜ ᱠᱟᱛᱷᱟ᱾ ᱮᱱᱠᱷᱟᱱ ᱪᱮᱫ, ᱢᱟᱱᱮ ᱢᱮᱦᱱᱚᱛ ᱵᱤᱱ ᱞᱟᱹᱭ ᱠᱮᱜᱼᱟ, ᱮᱱᱠᱷᱟᱱ ᱟᱵᱚᱨᱮᱱ ᱪᱮᱫ ᱵᱤᱱ ᱢᱮᱛᱟ ᱠᱚᱣᱟ ᱱᱚᱣᱟ ᱨᱮ? ᱦᱮᱸ, ᱟᱵᱚᱣᱟᱜ ᱥᱮ ᱟᱵᱚᱨᱮᱱ ᱯᱟᱹᱴᱷᱩᱣᱟᱹ ᱠᱚᱦᱚᱸ ᱢᱤᱫᱴᱟᱝ ᱩᱭᱦᱟᱹᱨ ᱦᱮᱱᱟᱜᱼᱟ ᱡᱮ ᱱᱚᱣᱟ ᱢᱟ ᱥᱟᱱᱛᱟᱞᱤ ᱠᱟᱱᱟ, ᱱᱚᱣᱟ ᱢᱟ ᱦᱟᱸᱜ ᱤᱧ ᱫᱟᱲᱮᱭᱟᱜ ᱜᱮᱭᱟ᱾ ᱛᱚᱵᱮ ᱠᱟᱛᱷᱟ ᱦᱩᱭᱩᱜ ᱠᱟᱱᱟ, ᱟᱵᱚ ᱡᱟᱦᱟᱸ ᱵᱚ ᱨᱚᱲ ᱠᱟᱱᱟ, ᱜᱟᱞᱢᱟᱨᱟᱣ ᱠᱟᱱᱟ ᱵᱚᱱ, ᱟᱨ ᱡᱟᱦᱟᱸ ᱥᱤᱞᱮᱵᱟᱥ ᱨᱮ ᱡᱟᱦᱟᱸ ᱴᱚᱯᱤᱠ ᱠᱚ ᱠᱟᱱᱟ, ᱚᱱᱟ ᱫᱚ ᱵᱷᱮᱜᱟᱨ ᱡᱤᱱᱤᱥ ᱠᱟᱱᱟ᱾ ᱛᱚ ᱚᱞᱚᱜ ᱯᱟᱲᱦᱟᱣ ᱫᱚ ᱢᱤᱫᱴᱟᱝ ᱵᱷᱮᱜᱟᱨ ᱡᱤᱱᱤᱥ ᱠᱟᱱᱟ, ᱟᱨ ᱱᱚᱣᱟ ᱡᱟᱦᱟᱸ ᱵᱚ ᱨᱚᱲ ᱠᱟᱱᱟ, ᱚᱱᱟ ᱵᱷᱮᱜᱟᱨ ᱡᱤᱱᱤᱥ ᱠᱟᱱᱟ᱾ ᱚᱞᱚᱜ ᱯᱟᱲᱦᱟᱣ ᱞᱟᱹᱜᱤᱫ ᱫᱚ ᱢᱮᱦᱱᱚᱛ ᱫᱚ ᱦᱩᱭᱩᱜ ᱜᱮᱭᱟ᱾ ᱟᱵᱚᱨᱮᱱ ᱯᱟᱹᱴᱷᱩᱣᱟᱹ ᱠᱚ ᱚᱱᱟᱜᱮ ᱟᱹᱞᱤᱧ ᱞᱤᱧ ᱢᱮᱛᱟ ᱠᱚᱣᱟ ᱡᱮ ᱟᱯᱮ ᱡᱟᱦᱟᱸ ᱯᱮ ᱵᱟᱲᱟᱭᱟ, ᱚᱱᱟ ᱯᱮ ᱵᱟᱲᱟᱭ ᱜᱮ, ᱛᱚ ᱥᱤᱞᱮᱵᱟᱥ ᱨᱮ ᱡᱟᱦᱟᱸ ᱢᱮᱱᱟᱜᱼᱟ, ᱡᱟᱦᱟᱸ ᱞᱮᱠᱟ ᱚᱞ ᱦᱩᱭᱩᱜᱼᱟ, ᱡᱟᱦᱟᱸ ᱞᱮᱠᱟ ᱥᱤᱥᱴᱮᱢ ᱢᱮᱱᱟᱜᱼᱟ, ᱚᱱᱟ ᱞᱮᱠᱟᱛᱮ ᱚᱞ ᱯᱮ, ᱛᱚᱵᱮ ᱮᱱᱟᱝ ᱱᱚᱢᱵᱚᱨ ᱫᱚ ᱵᱷᱟᱹᱜᱤ ᱯᱮ ᱧᱟᱢᱟ᱾ ᱱᱤᱭᱟᱹ᱾ ᱮᱱᱠᱷᱟᱱ ᱜᱚᱢᱠᱮ, ᱟᱹᱵᱤᱱ ᱜᱩᱢᱫᱟᱹ ᱜᱚᱢᱠᱮ, ᱟᱹᱵᱤᱱ ᱢᱤᱫ ᱠᱟᱛᱷᱟ ᱞᱤᱧ ᱠᱩᱞᱤᱭᱮᱫ ᱵᱤᱱᱟ, ᱮᱱᱠᱷᱟᱱ ᱞᱟᱹᱭ ᱟᱠᱚ, ᱱᱚᱣᱟ ᱥᱟᱱᱛᱟᱲ ᱯᱟᱲᱦᱟᱣ ᱠᱟᱛᱮ ᱪᱮᱫ ᱦᱩᱭᱩᱜᱼᱟ? ᱥᱮᱫᱟᱭ ᱦᱚᱸᱠᱚ ᱞᱟᱹᱭ ᱛᱟᱦᱮᱸᱫ, ᱱᱤᱛᱚᱜ ᱦᱚᱸ ᱠᱤᱪᱷᱩ ᱫᱚᱠᱚ ᱞᱟᱹᱭᱮᱫ ᱜᱮᱭᱟ ᱡᱮ ᱥᱟᱱᱛᱟᱲ ᱯᱟᱲᱦᱟᱣ ᱠᱟᱛᱮ ᱪᱮᱫ ᱦᱩᱭᱩᱜ ᱠᱟᱱᱟ? ᱤᱧᱤᱧ ᱢᱮᱱᱟ, ᱱᱩᱠᱤᱱ ᱵᱚᱱ ᱧᱮᱞᱮᱫ ᱠᱤᱱ ᱜᱮᱭᱟ, ᱱᱩᱠᱤᱱ ᱟᱹᱰᱤ ᱢᱟᱨᱟᱝ ᱦᱩᱫᱟᱹ ᱨᱮᱠᱤᱱ ᱪᱟᱞᱟᱣ ᱟᱠᱟᱱᱟ, ᱱᱩᱭ ᱥᱟᱱᱛᱟᱞᱤ ᱰᱤᱯᱟᱨᱴᱢᱮᱱᱴ ᱨᱤᱱᱤᱡ HOD ᱦᱩᱭ ᱟᱠᱟᱱᱟ᱾ ᱮᱱᱠᱷᱟᱱ ᱩᱱᱠᱩ ᱪᱮᱫ ᱵᱤᱱ ᱢᱮᱛᱟ ᱠᱚᱣᱟ? ᱮᱱᱠᱷᱟᱱ ᱥᱟᱱᱛᱟᱲ ᱯᱟᱲᱦᱟᱣ ᱠᱟᱛᱮ ᱪᱮᱫ ᱦᱩᱭᱩᱜᱼᱟ? ᱩᱱᱠᱩ ᱛᱮᱞᱟ ᱪᱮᱫ ᱵᱤᱱ ᱮᱢᱟ ᱠᱚᱣᱟ? ᱠᱟᱛᱷᱟ ᱦᱩᱭᱩᱜ ᱠᱟᱱᱟ, ᱟᱵᱚ ᱡᱟᱦᱟᱸ ᱡᱟᱱᱟᱢ ᱟᱲᱟᱝ ᱛᱮᱵᱚᱱ ᱨᱚᱲ ᱠᱟᱱᱟ, ᱡᱟᱦᱟᱸ ᱛᱮᱵᱚᱱ ᱪᱤᱱᱛᱟᱹ ᱵᱷᱟᱵᱽᱱᱟᱭᱮᱫᱼᱟ ᱵᱚᱱ, ᱮᱱᱠᱷᱟᱱ ᱡᱟᱱᱟᱢ ᱟᱲᱟᱝ ᱛᱮ ᱡᱟᱦᱟᱸ ᱞᱮᱠᱟ ᱵᱚᱱ ᱪᱤᱱᱛᱟᱹᱭᱮᱫᱼᱟ, ᱚᱱᱟ ᱨᱮᱭᱟᱜ ᱫᱚ ᱮᱴᱟᱜ ᱞᱮᱠᱟᱜᱮ ᱢᱤᱫᱴᱟᱝ ᱟᱵᱚ ᱵᱚᱱ ᱥᱟᱵ ᱧᱟᱢ ᱫᱟᱲᱮᱭᱟᱜᱼᱟ᱾ ᱛᱮᱦᱮᱧ ᱥᱟᱱᱛᱟᱲ ᱛᱮ ᱢᱤᱫᱴᱟᱝ ᱜᱤᱫᱽᱨᱟᱹ ᱡᱟᱦᱟᱸᱭ ᱯᱟᱲᱦᱟᱜ ᱠᱟᱱᱟᱭ, ᱥᱟᱱᱛᱟᱲ ᱛᱮ ᱟᱡᱟᱜ ᱢᱟᱛᱨᱤ ᱵᱷᱟᱥᱟ ᱠᱟᱱᱟ, ᱮᱱᱠᱷᱟᱱ ᱢᱤᱫ ᱫᱷᱟᱣ ᱡᱩᱫᱤᱢ ᱞᱟᱹᱭ ᱟᱭᱟ, ᱮᱱᱠᱷᱟᱱ ᱩᱱᱤ ᱚᱱᱟ ᱛᱮᱜᱮ ᱩᱱᱤ ᱫᱚ ᱥᱮᱬᱟ ᱫᱟᱲᱮᱭᱟᱜᱼᱟᱭ᱾ ᱟᱫᱚ ᱱᱚᱝᱠᱟᱜ ᱠᱟᱱᱟ, ᱟᱵᱚ ᱢᱟ ᱱᱟᱦᱟᱜ ᱮᱴᱟᱜ ᱵᱷᱟᱥᱟ ᱛᱮᱵᱚᱱ ᱯᱟᱲᱦᱟᱜ ᱠᱟᱱᱟ, ᱠᱤᱱᱛᱩ ᱡᱟᱦᱟᱸ ᱛᱤᱱᱟᱹᱜ ᱞᱟᱦᱟ ᱟᱠᱟᱱ ᱫᱤᱥᱚᱢ ᱠᱚ ᱟᱵᱚ ᱵᱚᱱ ᱧᱮᱞᱟ, ᱡᱮᱢᱚᱱ ᱡᱟᱯᱟᱱ ᱠᱚ, ᱪᱤᱱ ᱠᱚ, ᱡᱟᱨᱢᱟᱱ ᱠᱚ, ᱩᱱᱠᱩ ᱫᱚ ᱟᱠᱚᱣᱟᱜ ᱢᱟᱛᱨᱤ ᱵᱷᱟᱥᱟ ᱛᱮᱜᱮ ᱠᱚ ᱯᱟᱲᱦᱟᱜ ᱠᱟᱱᱟ᱾ ᱛᱮᱦᱮᱧ APJ Abdul Kalam, ᱦᱮᱸ, ᱩᱱᱤ ᱫᱚ ᱮᱛᱚᱦᱚᱵ ᱫᱚ ᱟᱡᱟᱜ ᱢᱟᱛᱨᱤ ᱵᱷᱟᱥᱟ ᱛᱮᱜᱮ ᱯᱟᱲᱦᱟᱜ ᱠᱟᱱ ᱛᱟᱦᱮᱸ ᱠᱟᱱᱟᱭ᱾ ᱴᱷᱤᱠ ᱜᱮᱭᱟ, ᱟᱫᱚ ᱛᱮᱦᱮᱧ ᱥᱟᱱᱛᱟᱞᱤ ᱵᱷᱟᱥᱟ, ᱛᱮᱦᱮᱧ ᱡᱩᱫᱤ ᱟᱵᱚ ᱦᱚᱸ ᱟᱵᱚᱣᱟᱜ ᱵᱷᱟᱥᱟ ᱛᱮᱵᱚᱱ ᱯᱟᱲᱦᱟᱜᱼᱟ, ᱮᱱᱠᱷᱟᱱ ᱱᱤᱛᱚᱜ ᱫᱚ ᱱᱚᱣᱟ ᱵᱷᱟᱨᱚᱛ ᱫᱤᱥᱚᱢ ᱨᱮᱭᱟᱜ ᱡᱚᱛᱚ ᱠᱷᱚᱱᱟᱜ ᱪᱮᱛᱟᱱ ᱞᱮᱵᱮᱞ ᱨᱮᱭᱟᱜ ᱡᱟᱦᱟᱸ ᱪᱟᱹᱠᱨᱤ ᱵᱚᱱ ᱢᱮᱛᱟᱜ ᱠᱟᱱᱟ, UPSC, ᱮᱱᱠᱷᱟᱱ ᱛᱮᱦᱮᱧ ᱱᱚᱣᱟ ᱥᱟᱱᱛᱟᱞᱤ ᱵᱷᱟᱥᱟ ᱦᱚᱸ UPSC ᱨᱮ, JPSC ᱨᱮ, ᱯᱟᱵᱽᱞᱤᱠ ᱥᱟᱨᱵᱷᱤᱥ ᱠᱚᱢᱤᱥᱚᱱ ᱨᱮ, IRS ᱨᱮ, ᱡᱚᱛᱚ ᱞᱮᱠᱟᱱᱟᱜ ᱯᱚᱨᱤᱠᱠᱷᱟ ᱨᱮ ᱛᱮᱦᱮᱧ ᱥᱟᱱᱛᱟᱞᱤ ᱥᱟᱵᱡᱮᱠᱴ ᱫᱚᱦᱚ ᱠᱟᱛᱮ ᱯᱚᱨᱤᱠᱠᱷᱟ ᱠᱚ ᱫᱩᱲᱩᱵ ᱫᱟᱲᱮᱭᱟᱜᱼᱟ᱾ ᱮᱱᱠᱷᱟᱱ ᱛᱮᱦᱮᱧ ᱥᱟᱱᱛᱟᱞᱤ ᱥᱟᱵᱡᱮᱠᱴ ᱫᱚᱦᱚ ᱠᱟᱛᱮ ᱛᱮᱦᱮᱧ IAS ᱠᱚ ᱵᱮᱱᱟᱣ ᱫᱟᱲᱮᱭᱟᱜᱼᱟ, IPS ᱠᱚ ᱵᱮᱱᱟᱣ ᱫᱟᱲᱮᱭᱟᱜᱼᱟ, ᱵᱞᱚᱠ ᱨᱮ BDO, CO, SDO ᱡᱚᱛᱚ ᱠᱚ ᱵᱮᱱᱟᱣ ᱫᱟᱲᱮᱭᱟᱜᱼᱟ᱾ ᱚᱱᱟᱛᱮ ᱟᱞᱚᱵᱚᱱ ᱩᱭᱦᱟᱹᱨ ᱢᱟ ᱥᱟᱱᱛᱟᱲ ᱯᱟᱲᱦᱟᱣ ᱠᱟᱛᱮ ᱪᱮᱫ ᱦᱩᱭᱩᱜᱼᱟ᱾ ᱥᱟᱱᱛᱟᱲ ᱯᱟᱲᱦᱟᱣ ᱠᱟᱛᱮ ᱜᱮ ᱱᱤᱛᱚᱜ ᱟᱵᱚᱨᱮᱱ ᱜᱤᱫᱽᱨᱟᱹ ᱫᱚ ᱟᱹᱰᱤ ᱪᱮᱛᱟᱱ ᱫᱷᱟᱯ ᱫᱷᱟᱹᱨᱤᱡ ᱠᱚ ᱪᱟᱞᱟᱣ ᱫᱟᱲᱮᱭᱟᱜᱼᱟ᱾ ᱟᱨ ᱟᱵᱚ ᱥᱩᱢᱩᱝ ᱫᱚ ᱵᱟᱝᱟ, ᱱᱤᱛᱚᱜ ᱮᱴᱟᱜ ᱜᱤᱫᱽᱨᱟᱹ ᱠᱚ ᱡᱟᱦᱟᱸ ᱢᱮᱱᱟᱜ ᱠᱚᱣᱟ, ᱫᱤᱠᱩ ᱠᱚᱦᱚᱸ, ᱛᱮᱦᱮᱧ ᱩᱱᱠᱩ ᱠᱚ ᱧᱮᱞ ᱡᱮ ᱥᱟᱱᱛᱟᱲ ᱨᱮ ᱟᱹᱰᱤ ᱰᱷᱮᱨ ᱥᱠᱳᱯ ᱢᱮᱱᱟᱜᱼᱟ᱾ ᱚᱱᱟᱛᱮ ᱛᱮᱦᱮᱧ ᱵᱤᱥᱥᱚ ᱵᱷᱟᱨᱚᱛᱤ ᱞᱮᱠᱟᱱ ᱡᱟᱦᱟᱸ ᱥᱮᱱᱴᱨᱟᱞ ᱤᱭᱩᱱᱤᱵᱷᱟᱨᱥᱤᱴᱤ ᱢᱮᱱᱟᱜᱼᱟ, ᱚᱸᱰᱮ ᱟᱹᱰᱤ ᱜᱟᱱ ᱫᱤᱠᱩ ᱠᱩᱲᱤ ᱠᱚ, ᱫᱤᱠᱩ ᱠᱚᱲᱟ ᱠᱚ ᱥᱟᱱᱛᱟᱲᱤ ᱛᱮᱠᱚ PhD ᱮᱜᱼᱟ ᱟᱨ ᱵᱷᱮᱜᱟᱨ ᱵᱷᱮᱜᱟᱨ ᱤᱭᱩᱱᱤᱵᱷᱟᱨᱥᱤᱴᱤ ᱠᱚᱨᱮ ᱟᱨ ᱠᱚᱞᱮᱡᱽ ᱠᱚᱨᱮ ᱩᱱᱠᱩ ᱪᱟᱹᱠᱨᱤ ᱠᱚ ᱧᱟᱢ ᱟᱠᱟᱫᱼᱟ᱾ ᱟᱵᱚ ᱠᱤ ᱟᱨᱦᱚᱸ ᱚᱱᱟ ᱵᱚᱱ ᱮᱲᱮ ᱦᱚᱪᱚᱜᱼᱟ? ᱮᱲᱮ ᱦᱚᱪᱚ ᱫᱚ ᱵᱟᱝᱟ, ᱱᱚᱣᱟ ᱫᱚ ᱵᱟᱦᱟᱞᱤ ᱨᱮᱭᱟᱜ ᱜᱮ ᱢᱤᱫᱴᱟᱝ ᱨᱳᱥᱴᱟᱨ ᱢᱮᱱᱟᱜᱼᱟ ᱥᱮ ᱥᱤᱥᱴᱮᱢ ᱢᱮᱱᱟᱜᱼᱟ᱾ ᱛᱮᱦᱮᱧ 100% ᱨᱳᱥᱴᱟᱨ ᱨᱮ ᱛᱮᱦᱮᱧ ᱡᱟᱦᱟᱸᱭ ᱥᱴᱮᱴ ᱨᱮ ᱡᱟᱦᱟᱸ ᱞᱮᱠᱟ ᱩᱱᱠᱩ ᱢᱮᱱᱟᱜ ᱠᱚᱣᱟ, ᱩᱱᱠᱩᱣᱟᱜ ᱯᱟᱨᱥᱮᱱᱴᱮᱡᱽ, ᱩᱱᱠᱩᱣᱟᱜ ᱯᱚᱯᱩᱞᱮᱥᱚᱱ ᱡᱟᱦᱟᱸ ᱢᱮᱱᱟᱜᱼᱟ, ᱚᱱᱟ ᱦᱤᱥᱟᱹᱵ ᱛᱮ ᱩᱱᱠᱩ ᱯᱟᱨᱥᱮᱱᱴᱮᱡᱽ ᱠᱚ ᱧᱟᱢᱟ᱾ ᱮᱱᱠᱷᱟᱱ ᱛᱮᱦᱮᱧ ᱫᱚ ᱡᱮᱢᱚᱱ ᱢᱩᱥᱞᱤᱢ ᱠᱚ ᱵᱷᱮᱜᱟᱨ ᱞᱮᱠᱟ ᱟᱠᱚᱣᱟᱜ ᱵᱳᱨᱰ ᱛᱟᱠᱚ ᱢᱮᱱᱟᱜᱼᱟ, ᱟᱫᱚ ᱥᱟᱱᱛᱟᱲ ᱠᱚ ᱡᱩᱫᱤ ᱟᱵᱚᱣᱟᱜ ᱡᱩᱫᱟᱹ ᱛᱮ ᱵᱳᱨᱰ ᱛᱟᱵᱚᱱ ᱛᱟᱦᱮᱸ ᱠᱚᱜᱼᱟ, ᱮᱱᱠᱷᱟᱱ ᱟᱵᱚ ᱨᱤᱡᱟᱨᱵᱷᱮᱥᱚᱱ ᱵᱚᱱ ᱮᱢ ᱫᱟᱲᱮᱭᱟᱠᱚᱣᱟ᱾ ᱮᱱᱠᱷᱟᱱ ᱥᱚᱨᱠᱟᱨᱟᱜ ᱯᱚᱞᱤᱥᱤ ᱡᱟᱦᱟᱸ ᱢᱮᱱᱟᱜᱼᱟ, ᱮᱱᱠᱷᱟᱱ ᱚᱸᱰᱮ ᱫᱚ ᱵᱟᱝᱜᱟᱞ ᱨᱮᱫᱚ 6% ᱟᱵᱚ ᱟᱹᱫᱤᱵᱟᱹᱥᱤ ᱠᱚ ᱢᱮᱱᱟᱜ ᱠᱚᱣᱟ᱾ ᱮᱱᱠᱷᱟᱱ 100ᱴᱤ ᱡᱩᱫᱤ ᱥᱤᱴ ᱠᱨᱤᱭᱮᱴᱚᱜᱼᱟ, ᱮᱱᱠᱷᱟᱱ ᱚᱱᱟ ᱨᱮᱫᱚ ᱨᱤᱡᱟᱨᱵᱷᱮᱥᱚᱱ ᱟᱵᱚ ᱫᱚ ᱛᱩᱨᱩᱭ ᱜᱚᱴᱟᱝ ᱜᱮ ᱥᱩᱢᱩᱝ ᱟᱵᱚ ᱵᱚᱱ ᱧᱟᱢᱟ᱾ ᱢᱟᱱᱮ ᱟᱵᱚ ᱫᱚ ᱤᱱᱟᱹ ᱨᱤᱡᱟᱨᱵᱷ ᱡᱟᱦᱟᱸ ᱢᱮᱱᱟᱜᱼᱟ, ᱚᱱᱟ ᱵᱚᱱ ᱧᱟᱢᱟ᱾ ᱡᱟᱦᱟᱸ ᱨᱟᱠᱷᱟ ᱫᱚᱦᱚ ᱤᱭᱟᱹ ᱛᱟᱵᱚᱱ ᱡᱟᱭᱜᱟ ᱢᱮᱱᱟᱜᱼᱟ, ᱤᱱᱟᱹ ᱨᱮᱜᱮ ᱟᱵᱚ ᱫᱚᱵᱚᱱ ᱛᱟᱦᱮᱱᱟ᱾ ᱛᱟᱦᱮᱱᱟᱵᱚᱱ, ᱦᱮᱸ᱾ ᱢᱟᱱᱮ ᱦᱳᱭ, ᱟᱫᱚ ᱢᱮᱨᱤᱴ ᱨᱮ ᱡᱩᱫᱤ ᱟᱵᱚᱣᱟᱜ ᱱᱟᱢᱵᱟᱨ ᱡᱟᱹᱥᱛᱤ ᱛᱟᱦᱮᱱᱟ, ᱮᱱᱠᱷᱟᱱ ᱡᱮᱱᱟᱨᱮᱞ ᱤᱭᱟᱹᱛᱮ ᱟᱵᱚ ᱵᱚᱱ ᱮᱯᱞᱟᱭ ᱫᱟᱲᱮᱭᱟᱜᱼᱟ᱾ ᱟᱪᱪᱷᱟ, ᱦᱮᱸ᱾ ᱚᱱᱠᱟᱱ ᱠᱟᱛᱷᱟ ᱠᱟᱱᱟ᱾ ᱚᱱᱠᱟᱱ ᱠᱟᱛᱷᱟ ᱠᱟᱱᱟ᱾ ᱢᱟᱱᱮ ᱟᱵᱚ ᱫᱚ ᱤᱱᱟᱹᱜ ᱜᱮᱵᱚᱱ ᱧᱟᱢᱟ, ᱦᱮᱸ᱾ 100 ᱨᱮ, 100 ᱨᱮ ᱟᱵᱚ ᱛᱩᱨᱩᱭ ᱜᱚᱴᱟᱝ ᱥᱮ ᱮᱭᱟᱭ ᱜᱚᱴᱟᱝ ᱡᱟᱦᱟᱸ ᱨᱟᱠᱷᱟ ᱫᱚᱦᱚ ᱥᱤᱴ ᱢᱮᱱᱟᱜᱼᱟ, ᱴᱷᱟᱶ ᱢᱮᱱᱟᱜᱼᱟ, ᱤᱱᱟᱹᱜ ᱜᱮ ᱟᱵᱚ ᱫᱚᱵᱚᱱ ᱧᱟᱢᱟ᱾ ᱤᱱᱟᱹᱜ ᱜᱮᱵᱚᱱ ᱧᱟᱢᱟ᱾ ᱩᱱᱠᱩ ᱠᱚ ᱴᱷᱤᱠᱟᱹ ᱧᱟᱢ ᱟᱠᱟᱫᱼᱟ, ᱦᱮᱸ, ᱡᱟᱦᱟᱸ ᱛᱤᱥ ᱪᱟᱹᱠᱨᱤ ᱵᱚᱱ ᱧᱟᱢ ᱟᱠᱟᱫ ᱠᱷᱟᱱ ᱫᱚ ᱚᱞᱪᱤᱠᱤ ᱛᱮᱵᱚᱱ ᱯᱟᱲᱦᱟᱣ ᱞᱮᱠᱷᱟᱱ ᱟᱵᱚ ᱜᱮᱵᱚᱱ ᱧᱟᱢᱟ ᱱᱟᱦᱟᱜ᱾ ᱦᱮᱸ᱾ ᱚᱱᱟ ᱫᱚᱠᱚ ᱴᱷᱤᱠᱟᱹ ᱟᱠᱟᱫᱼᱟ᱾ ᱴᱷᱤᱠᱟᱹ ᱟᱠᱟᱫᱼᱟ᱾ ᱮᱱᱠᱷᱟᱱ ᱚᱱᱟᱛᱮ ᱩᱱᱠᱩ ᱫᱚ ᱟᱹᱰᱤ ᱟᱸᱴ ᱠᱚ ᱯᱟᱲᱦᱟᱜ ᱠᱟᱱᱟ᱾